ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ ᱥᱮᱛᱟᱜ ᱯᱟᱭᱟᱨ ᱨᱮ᱾ ᱦᱚᱞᱟᱱᱚᱜ ᱚᱱᱟ ᱜᱷᱚᱴᱚᱱᱟ ᱫᱚ ᱜᱷᱚᱴᱟᱣ ᱟᱠᱟᱱᱟ᱾ ᱚᱱᱮ ᱡᱮ ᱩᱲᱤᱭᱟᱹ ᱛᱮ ᱵᱟᱠᱚ ᱞᱟᱹᱭᱟ, "ᱮ ᱢᱚᱱᱚ ᱪᱟᱦᱩᱸ ᱛᱟᱦᱮ ᱡᱟᱦᱟ, ᱠᱟᱲᱮ ᱯᱨᱟᱯᱚᱛᱚ ᱦᱩᱭᱮ ᱛᱟᱦᱟ", ᱢᱮᱱᱫᱚ ᱢᱚᱱᱮ ᱢᱚᱱᱮᱛᱮ ᱤᱧ ᱚᱱᱠᱟ ᱜᱤᱧ ᱩᱭᱦᱟᱹᱨᱮᱫ ᱛᱟᱦᱮᱸᱫᱼᱟ, ᱛᱤᱥ ᱛᱟᱨ ᱛᱤᱥ ᱱᱩᱠᱩ ᱥᱟᱞᱟᱜ ᱱᱚᱝᱠᱟ ᱦᱩᱭᱩᱜᱼᱟ᱾ ᱟᱨ ᱚᱱᱠᱟ ᱦᱩᱭᱮᱱ ᱜᱮᱭᱟ᱾ ᱢᱮᱱᱫᱚ ᱫᱤᱱ ᱠᱟᱞᱚᱢ ᱦᱩᱭ ᱞᱮᱱᱟ, ᱱᱮᱥ ᱦᱚᱸ ᱦᱩᱭᱱᱟ, ᱠᱟᱞᱚᱢ ᱦᱚᱸ ᱦᱩᱭᱩᱜᱼᱟ᱾ ᱱᱚᱣᱟ ᱫᱚ ᱵᱚᱨᱟᱵᱚᱨ ᱜᱮ ᱢᱤᱫ ᱥᱮᱨᱢᱟ ᱨᱮ ᱢᱤᱢᱤᱫ ᱫᱷᱟᱣ ᱫᱚ ᱦᱩᱭᱩᱜ ᱠᱟᱱ ᱜᱮᱭᱟ᱾ ᱱᱤᱛᱚᱜ ᱪᱟᱹᱞᱩ ᱟᱠᱟᱱᱟ ᱠᱟᱹᱢᱤ ᱥᱤᱡᱤᱱ᱾ ᱟᱨ ᱠᱟᱹᱢᱤ ᱥᱤᱡᱤᱱ ᱨᱮ ᱡᱟᱦᱟᱸ ᱞᱮᱠᱟ ᱯᱤᱠᱟᱯ ᱛᱮ, ᱚᱴᱳ ᱛᱮ, ᱢᱟᱱᱮ ᱠᱟᱹᱢᱤ ᱠᱚ ᱥᱮᱱᱚᱜ ᱠᱟᱱᱟ, ᱩᱱᱠᱩ ᱥᱩᱨ ᱛᱮ ᱡᱟᱦᱟᱸᱭ ᱵᱟᱭᱤᱠ ᱵᱟᱞᱟ ᱡᱩᱫᱤ ᱥᱮᱱᱚᱜ ᱟᱭ ᱥᱮ, ᱵᱚᱛᱚᱨ ᱜᱮᱭ ᱵᱩᱡᱷᱟᱹᱣᱟ᱾ ᱩᱱᱠᱩ ᱯᱤᱠᱟᱯ ᱵᱟᱞᱟ ᱱᱚᱝᱠᱟ ᱠᱚ ᱪᱟᱹᱞᱩᱭᱮᱫᱼᱟ, ᱢᱟᱱᱮ ᱩᱰᱟᱹᱱ ᱜᱟᱹᱰᱤ ᱦᱚᱸ ᱯᱟᱞᱮ ᱚᱱᱠᱟ ᱫᱚ ᱵᱟᱠᱚ ᱪᱟᱹᱞᱩᱭᱟ᱾ ᱜᱷᱟᱭ ᱜᱷᱟᱭ, ᱥᱟᱭ ᱥᱚᱭ, ᱢᱟᱱᱮ ᱥᱩᱨ ᱛᱮᱜᱮ ᱠᱚ ᱯᱟᱨᱚᱢ ᱤᱫᱤᱭᱟ᱾ ᱟᱫᱚ ᱚᱱᱟ ᱧᱮᱞᱛᱮ ᱟᱹᱰᱤ ᱵᱚᱛᱚᱨ ᱜᱮ ᱵᱩᱡᱷᱟᱹᱜᱼᱟ, ᱡᱟᱦᱟᱸᱭ ᱡᱩᱫᱤ ᱵᱟᱭᱤᱠ ᱠᱚᱛᱮ ᱪᱟᱞᱟᱜ ᱠᱟᱱᱟᱭ᱾ ᱟᱨ ᱫᱤᱱ ᱠᱟᱞᱚᱢᱟᱜ ᱜᱷᱚᱴᱚᱱᱟ ᱪᱮᱫ, ᱚᱱᱠᱟᱜᱮ ᱟᱞᱮ ᱮᱨᱤᱭᱟ ᱨᱮ ᱢᱤᱫᱴᱟᱝ ᱯᱤᱠᱟᱯ ᱜᱟᱹᱰᱤ ᱮᱠᱥᱤᱰᱮᱱᱴ ᱦᱩᱭ ᱞᱮᱱᱟ, ᱢᱮᱱᱫᱚ ᱜᱷᱚᱞᱴᱟᱣ ᱞᱮᱱᱟ᱾ ᱟᱹᱰᱤᱜᱟᱱ ᱦᱚᱲ ᱠᱚ ᱢᱟᱱᱮ ᱠᱚ ᱡᱚᱠᱷᱚᱢ ᱞᱮᱱᱟ, ᱵᱟᱡᱟᱣ ᱞᱮᱱᱟ ᱠᱚ᱾ ᱛᱚ ᱚᱱᱟ ᱵᱷᱤᱛᱤᱨ ᱠᱷᱚᱱ ᱠᱤᱪᱷᱩ ᱜᱟᱱ ᱦᱚᱸᱠᱚ ᱜᱚᱡ ᱞᱮᱱᱟ᱾ ᱤᱱᱟᱹ ᱢᱟᱲᱟᱝ ᱨᱮᱦᱚᱸ ᱚᱱᱠᱟᱜᱮ, ᱤᱱᱟᱹ ᱢᱟᱲᱟᱝ ᱥᱮᱨᱢᱟ ᱚᱱᱠᱟᱜᱮ ᱜᱷᱚᱞᱴᱟᱣ ᱮᱱᱟ, ᱚᱱᱠᱟ ᱜᱮᱠᱚ ᱜᱚᱡ ᱵᱟᱲᱟᱭᱮᱱᱟ᱾ ᱱᱤᱭᱟᱹ ᱥᱮᱨᱢᱟ ᱚᱱᱠᱟ ᱜᱮ ᱫᱷᱚᱠᱟᱭᱮᱱᱟ, ᱚᱱᱠᱟ ᱜᱮᱠᱚ ᱜᱷᱚᱞᱴᱟᱭᱮᱱᱟ᱾ ᱢᱟᱱᱮ ᱯᱩᱨᱟᱹ ᱥᱤᱨᱤᱭᱟᱥ ᱨᱮ ᱢᱮᱱᱟᱜ ᱠᱟᱜ ᱠᱚᱣᱟ ᱠᱤᱪᱷᱩ ᱜᱟᱱ, ᱜᱚᱡ ᱫᱚ ᱟᱹᱣᱨᱤ ᱠᱚ ᱜᱩᱡᱩᱜᱼᱟ, ᱢᱮᱱᱠᱷᱟᱱ ᱥᱤᱨᱤᱭᱟᱥ ᱨᱮ ᱢᱮᱱᱟᱜ ᱠᱚᱣᱟ᱾ ᱟᱞᱮ ᱮᱨᱤᱭᱟ, ᱢᱩᱨᱩᱰᱟ ᱮᱨᱤᱭᱟ ᱠᱟᱛᱷᱟ᱾ ᱛᱚ ᱚᱱᱟ ᱯᱤᱠᱟᱯ ᱜᱟᱹᱰᱤ ᱫᱚ ᱱᱚᱛᱮ ᱠᱷᱚᱡ ᱥᱮᱱᱚᱜ ᱠᱟᱱ ᱛᱟᱦᱮᱸᱜᱼᱟ ᱱᱩᱣᱟᱹᱜᱟᱸ ᱪᱷᱚᱠᱚ ᱴᱷᱮᱡ, ᱡᱟᱦᱟᱸ ᱪᱷᱚᱴᱨᱟᱭᱯᱩᱨ, ᱱᱩᱣᱟᱹᱜᱟᱸ, ᱪᱤᱴᱟᱹᱢᱟᱹᱴᱤᱭᱟᱹ, ᱱᱚᱜᱼᱚᱭ ᱱᱚᱣᱟ ᱮᱨᱤᱭᱟ ᱨᱮ᱾ ᱛᱚ ᱚᱸᱰᱮ ᱦᱟᱸᱜ ᱠᱚ ᱫᱷᱚᱠᱟ ᱟᱠᱟᱱᱟ ᱢᱤᱫᱴᱟᱝ ᱵᱟᱭᱤᱠ ᱵᱟᱞᱟ ᱥᱟᱞᱟᱜ᱾ ᱟᱫᱚ ᱯᱷᱩᱴᱮᱡᱽ ᱠᱚᱨᱮ ᱡᱟᱦᱟᱸ ᱞᱮᱠᱟ ᱧᱮᱞᱚᱜ ᱠᱟᱱᱟ, ᱱᱚᱣᱟ ᱢᱟ ᱦᱟᱸᱜ ᱱᱟᱭᱤᱴ ᱵᱷᱤᱡᱚᱱ ᱠᱟᱱᱟ, ᱢᱟᱱᱮ ᱱᱟᱭᱤᱴ ᱨᱮᱱᱟᱜ ᱥᱤᱱ ᱠᱟᱱᱟ, ᱟᱹᱭᱩᱵ ᱥᱤᱱ ᱠᱟᱱᱟ᱾ ᱟᱫᱚ ᱟᱹᱭᱩᱵ ᱵᱮᱲᱟ ᱚᱠᱟ ᱞᱮᱠᱟ ᱦᱩᱭᱩᱜᱼᱟ ᱮᱴᱠᱮᱴᱚᱬᱮ, ᱱᱚᱛᱮ ᱠᱷᱚᱡ ᱡᱩᱫᱤ ᱯᱤᱠᱟᱯ ᱪᱟᱞᱟᱜ ᱠᱟᱱᱟ, ᱦᱟᱱᱛᱮ ᱠᱷᱚᱡ ᱡᱩᱫᱤ ᱵᱟᱭᱤᱠ ᱦᱤᱡᱩᱜ ᱠᱟᱱᱟ, ᱱᱚᱝᱠᱟ ᱦᱚᱸ ᱦᱩᱭ ᱫᱟᱲᱮᱭᱟᱜᱼᱟ ᱡᱩᱫᱤ ᱯᱤᱠᱟᱯ ᱨᱮ ᱵᱟᱨᱭᱟ ᱞᱟᱭᱤᱴ ᱵᱟᱭ ᱡᱩᱞᱩᱜ ᱠᱟᱱᱟ, ᱞᱮᱸᱜᱟ ᱯᱟᱥᱴᱟ ᱡᱚᱡᱚᱢ ᱯᱟᱥᱴᱟ, ᱛᱚᱵᱮ ᱫᱚ ᱵᱟᱭᱤᱠ ᱵᱟᱞᱟ ᱠᱚ ᱵᱷᱟᱹᱵᱤᱭᱟ ᱢᱤᱫᱴᱟᱝ ᱜᱮ ᱜᱟᱹᱰᱤ ᱦᱤᱡᱩᱜ ᱠᱟᱱᱟ, ᱢᱮᱱᱫᱚ ᱵᱟᱭᱤᱠ ᱛᱮᱱᱟᱜ ᱜᱮ ᱦᱤᱡᱩᱜ ᱠᱟᱱᱟ ᱞᱮᱸᱜᱟ ᱯᱟᱥᱴᱟ ᱛᱮ, ᱤᱧ ᱫᱚ ᱱᱚᱣᱟ ᱦᱚᱨ ᱛᱤᱧ ᱪᱟᱞᱟᱜᱼᱟ, ᱛᱚᱵᱮ ᱚᱱᱟ ᱦᱚᱨ ᱥᱤᱫᱷᱟᱹ ᱛᱮᱫᱚ ᱯᱤᱠᱟᱯ ᱨᱮᱱᱟᱜ ᱡᱚᱡᱚᱢ ᱯᱟᱥᱴᱟ ᱯᱟᱲᱟᱜᱼᱟ᱾ ᱟᱫᱚ ᱰᱷᱟᱭ ᱢᱟᱹᱨᱤ ᱠᱚ ᱛᱟᱹᱠᱤᱡᱚᱜᱼᱟ ᱥᱯᱤᱰ ᱛᱮ ᱡᱩᱫᱤ ᱪᱟᱞᱟᱜ ᱠᱟᱱᱟ᱾ ᱟᱨ ᱵᱟᱭᱤᱠ ᱪᱟᱹᱞᱩ ᱚᱠᱛᱚ ᱦᱟᱱᱛᱮᱱᱟᱜ ᱜᱟᱹᱰᱤ ᱨᱮᱱᱟᱜ ᱥᱟᱰᱮ ᱫᱚ ᱵᱟᱝ ᱟᱸᱡᱚᱢᱚᱜᱼᱟ, ᱱᱤᱡᱮᱨ ᱜᱟᱹᱰᱤ ᱨᱮᱱᱟᱜ ᱥᱟᱰᱮ ᱜᱮ ᱟᱸᱡᱚᱢᱚᱜᱼᱟ᱾ ᱟᱨ ᱡᱩᱫᱤ ᱦᱮᱞᱢᱮᱴ ᱠᱚᱠᱚ ᱦᱚᱨᱚᱜ ᱠᱟᱜᱼᱟ, ᱛᱟᱹᱦᱩᱸ ᱵᱟᱝ ᱟᱸᱡᱚᱢᱚᱜᱼᱟ᱾ ᱛᱚ ᱱᱚᱜᱼᱚ ᱱᱚᱝᱠᱟ ᱠᱟᱛᱷᱟ᱾ ᱛᱚ ᱟᱨ ᱡᱟᱦᱟᱸ ᱛᱤᱱᱟᱹᱜ ᱜᱮ ᱯᱤᱠᱟᱯ ᱛᱮᱠᱚ ᱪᱟᱞᱟᱜ ᱠᱟᱱᱟ ᱠᱟᱹᱢᱤ ᱠᱚ, ᱟᱹᱰᱤ ᱢᱟᱨᱮ ᱢᱟᱨᱮ ᱯᱤᱠᱟᱯ, ᱚᱠᱚᱭᱟᱜ ᱱᱚᱢᱵᱚᱨ ᱯᱞᱮᱴ ᱵᱟᱹᱱᱩᱜᱼᱟ, ᱚᱠᱚᱭᱟᱜ ᱞᱟᱭᱤᱴ ᱵᱟᱹᱱᱩᱜᱼᱟ, ᱚᱠᱚᱭᱟᱜ ᱰᱟᱵᱟᱨ ᱨᱮᱱᱟᱜ ᱴᱷᱤᱠᱟᱹᱱᱟ ᱵᱟᱹᱱᱩᱜᱼᱟ, ᱱᱚᱜᱼᱚᱭ ᱱᱚᱝᱠᱟ ᱟᱹᱰᱤ ᱫᱩᱠ ᱵᱮᱣᱨᱟ, ᱱᱚᱜᱼᱚ ᱱᱚᱝᱠᱟ ᱦᱟᱞᱚᱛ ᱨᱮᱠᱚ ᱪᱟᱞᱟᱜ ᱠᱟᱱᱟ᱾ ᱟᱨ ᱱᱚᱣᱟ ᱮᱠᱥᱤᱰᱮᱱᱴ ᱠᱟᱛᱷᱟ ᱪᱮᱫ ᱤᱧ ᱞᱟᱹᱭᱟ, ᱢᱟᱱᱮ ᱱᱚᱣᱟ ᱫᱚ ᱵᱟᱭᱤᱠ ᱵᱟᱞᱟ ᱫᱚ ᱛᱤᱱᱟᱹᱜ ᱵᱷᱩᱞ ᱢᱮᱱᱟᱜᱼᱟ ᱚᱱᱛᱮ ᱫᱚ ᱵᱟᱹᱧ ᱥᱮᱱᱚᱜᱼᱟ ᱪᱮᱫ, ᱢᱮᱱᱠᱷᱟᱱ ᱯᱤᱠᱚᱯ ᱵᱟᱞᱟ ᱫᱚ ᱵᱷᱩᱞ ᱟᱹᱰᱤ ᱜᱟᱱ ᱛᱟᱦᱮᱱ ᱠᱟᱱᱟ᱾ ᱯᱤᱠᱚᱯ ᱵᱟᱞᱟ ᱵᱷᱩᱞ ᱫᱚ ᱱᱚᱣᱟ ᱠᱷᱟᱹᱛᱤᱨ ᱛᱟᱦᱮᱱ ᱠᱟᱱᱟ, ᱢᱟᱱᱮ ᱟᱹᱰᱤ ᱵᱟᱱᱴᱷᱤᱠ, ᱟᱹᱰᱤ ᱨᱚᱯᱷ ᱨᱟᱭᱰᱤᱝ ᱵᱟᱠᱚ ᱞᱟᱹᱭᱟ, ᱟᱹᱰᱤ ᱵᱟᱱᱴᱷᱤᱠ ᱠᱚ ᱪᱟᱹᱞᱩᱭᱮᱫᱼᱟ ᱦᱚᱨ ᱪᱮᱛᱟᱱ ᱛᱮ᱾ ᱚᱠᱚᱭ ᱡᱩᱫᱤ ᱯᱮ ᱪᱟᱞᱟᱜ ᱠᱟᱱᱟ ᱦᱚᱨ ᱠᱚᱛᱮ, ᱦᱚᱨ ᱫᱷᱟᱨᱮ ᱠᱚᱛᱮ ᱯᱮ ᱧᱮᱞᱮᱫ ᱠᱚᱣᱟ, ᱡᱟᱦᱟᱸ ᱞᱮᱠᱟ ᱠᱟᱹᱢᱤ ᱵᱟᱞᱟ ᱠᱚ ᱨᱩᱣᱟᱹᱲ ᱠᱟᱱᱟ, ᱥᱮᱱᱚᱜ ᱠᱟᱱᱟ ᱠᱚ, ᱴᱷᱤᱠᱟᱹ ᱫᱟᱲᱮᱭᱟᱜᱼᱟ ᱯᱮ, ᱠᱷᱩᱵ ᱵᱟᱱᱴᱷᱤᱠ ᱠᱚ ᱪᱟᱹᱞᱩᱭᱮᱫᱼᱟ᱾ ᱢᱟᱱᱮ ᱵᱚᱛᱚᱨ ᱜᱮᱢ ᱵᱩᱡᱷᱟᱹᱣᱟ, ᱢᱟᱱᱮ ᱦᱚᱨᱛᱮ ᱛᱟᱲᱟᱢ ᱦᱚᱲ ᱜᱮ ᱵᱚᱛᱚᱨᱮ ᱵᱩᱡᱷᱟᱹᱣᱟ, ᱩᱱᱠᱩ ᱠᱚ ᱫᱮᱡ ᱟᱠᱟᱱ ᱫᱚ ᱩᱱᱠᱩ ᱛᱤᱱᱟᱹᱜ ᱠᱚ ᱵᱚᱛᱚᱨᱚᱜ ᱠᱟᱱᱟ᱾ ᱩᱱᱠᱩ ᱵᱟᱫᱽᱫᱷᱚ ᱨᱮᱸᱜᱮᱡ ᱡᱟᱞᱟᱛᱮ ᱠᱟᱹᱢᱤ ᱢᱟ ᱥᱮᱱ ᱦᱩᱭᱩᱜ ᱜᱮᱭᱟ, ᱠᱟᱹᱢᱤ ᱥᱮᱱ ᱦᱩᱭᱩᱜ ᱜᱮᱭᱟ, ᱱᱟᱞᱦᱟ ᱠᱟᱹᱢᱤ ᱥᱮᱱ ᱦᱩᱭᱩᱜ ᱜᱮᱭᱟ, ᱯᱤᱠᱚᱯ ᱛᱮᱜᱮᱢ ᱥᱮᱱᱚᱜᱼᱟ, ᱟᱨ ᱪᱮᱫ ᱛᱮᱢ ᱥᱮᱱᱚᱜᱼᱟ ᱩᱱᱟᱹᱜ ᱥᱟᱺᱜᱤᱧ ᱫᱚ? ᱱᱩᱠᱩ ᱠᱚ ᱪᱟᱞᱟᱜ ᱠᱟᱱᱟ ᱡᱟᱦᱟᱸ ᱛᱤᱱᱟᱹᱜ ᱜᱮ 12 ᱢᱟᱭᱤᱞ ᱥᱮᱱ ᱨᱮᱱ, ᱢᱚᱨᱚᱰᱟ ᱥᱮᱱ ᱨᱮᱱ, ᱟᱞᱮ ᱮᱨᱤᱭᱟ ᱨᱮᱱ ᱡᱷᱚᱛᱚ ᱦᱟᱱᱮ ᱡᱚᱲᱮᱥᱚᱨ, ᱡᱚᱲᱮᱥᱚᱨ ᱯᱟᱨᱚᱢ ᱚᱱᱛᱮ ᱠᱚ ᱪᱟᱞᱟᱜ ᱠᱟᱱᱟ, ᱵᱮᱝᱜᱚᱞ ᱯᱟᱥᱴᱟ ᱠᱚ, ᱚᱱᱟ ᱫᱷᱟᱨᱮ ᱠᱚᱛᱮ᱾ ᱪᱮᱫᱟᱜ ᱥᱮ 300 ᱴᱟᱠᱟ, 400 ᱴᱟᱠᱟ ᱢᱩᱡᱽᱨᱤ, 450 ᱢᱩᱡᱽᱨᱤ, ᱱᱚᱜᱼᱚ ᱱᱚᱝᱠᱟ᱾ ᱟᱫᱚ ᱵᱟᱢ ᱠᱟᱹᱢᱤ ᱠᱷᱟᱱ ᱯᱩᱭᱥᱟᱹ ᱚᱠᱟᱨᱮᱢ ᱧᱟᱢᱟ? ᱛᱚ ᱱᱚᱣᱟ ᱠᱟᱹᱢᱤ ᱥᱤᱡᱤᱱ ᱨᱮᱫᱚ ᱠᱚ ᱪᱟᱞᱟᱜ ᱠᱟᱱᱟ ᱚᱱᱠᱟ᱾ ᱟᱫᱚ ᱯᱤᱠᱚᱯ ᱵᱟᱞᱟ ᱡᱟᱦᱟᱸ ᱛᱤᱱᱟᱹᱜ ᱜᱮ, ᱢᱟᱱᱮ ᱤᱧᱤᱧ ᱢᱮᱛᱟ ᱯᱮ ᱛᱟᱵᱚᱱᱟ, ᱡᱟᱦᱟᱸᱭ ᱠᱚ ᱯᱤᱠᱚᱯ ᱯᱮ ᱪᱟᱹᱞᱩᱭᱮᱫᱼᱟ, ᱟᱫᱚ ᱠᱟᱹᱴᱤᱡ ᱥᱟᱵᱫᱷᱟᱱ ᱛᱮ ᱪᱟᱹᱞᱩ ᱫᱚᱨᱠᱟᱨ᱾ ᱪᱮᱫᱟᱜ ᱥᱮ ᱟᱯᱮ ᱥᱟᱞᱟᱜ ᱛᱮ ᱟᱹᱰᱤ ᱜᱟᱱ ᱦᱚᱲ ᱠᱚ ᱥᱮᱱᱚᱜ ᱠᱟᱱᱟ, ᱰᱟᱵᱟ ᱨᱮᱠᱚ ᱫᱩᱲᱩᱵ ᱠᱚᱜ ᱠᱟᱱᱟ᱾ ᱡᱟᱦᱟᱸ ᱯᱤᱠᱚᱯ ᱮᱠᱥᱤᱰᱮᱱᱴ ᱮᱱᱟ, ᱚᱱᱟ ᱰᱟᱵᱟ ᱨᱮᱠᱚ ᱛᱟᱦᱮᱸ ᱠᱟᱱᱟ 28 ᱞᱳᱠ ᱥᱮ 30 ᱞᱳᱠ, ᱢᱟᱱᱮ ᱚᱱᱟ ᱱᱤᱭᱩᱡᱽ ᱨᱮ ᱩᱱᱠᱤᱱ ᱟᱭᱳ ᱦᱚᱲ ᱛᱟᱹᱠᱤᱱ ᱠᱤᱱ ᱞᱟᱹᱭᱟ 28 ᱞᱳᱠ ᱜᱟᱱ ᱠᱚ ᱛᱟᱦᱮᱸ ᱠᱟᱱᱟ᱾ ᱢᱟᱱᱮ ᱵᱷᱟᱹᱵᱤ ᱯᱮ ᱛᱤᱱᱟᱹᱜ ᱨᱮᱰᱮᱫ ᱯᱮᱰᱮᱫ, ᱚᱱᱟ ᱥᱯᱮᱥ ᱛᱤᱱ ᱢᱟᱨᱟᱝ, ᱦᱩᱰᱤᱧ ᱦᱩᱰᱤᱧ ᱥᱯᱮᱥ, ᱢᱮᱱᱠᱷᱟᱱ ᱴᱟᱠᱟ ᱞᱳᱵᱷᱚ ᱛᱮ, ᱡᱮ ᱴᱟᱠᱟ ᱵᱟᱹᱲᱛᱤ ᱧᱟᱢᱚᱜ ᱠᱷᱟᱹᱛᱤᱨ ᱯᱤᱠᱚᱯ ᱵᱟᱞᱟ ᱨᱮᱰᱮᱫ ᱯᱮᱰᱮᱫ ᱠᱚ ᱤᱫᱤᱭᱮᱫ ᱠᱚᱣᱟ᱾ ᱨᱮᱰᱮᱫ ᱯᱮᱰᱮᱫ ᱠᱚ ᱤᱫᱤᱭᱮᱫ ᱠᱚ ᱠᱷᱟᱱ ᱡᱟᱦᱟᱸ ᱛᱤᱱᱟᱹᱜ ᱠᱟᱯᱟᱥᱤᱴᱤ ᱛᱟᱦᱮᱱᱟ, ᱢᱟᱱᱮ ᱯᱤᱠᱚᱯ ᱨᱮᱱᱟᱜ ᱠᱟᱯᱟᱥᱤᱴᱤ ᱡᱟᱦᱟᱸ ᱛᱤᱱᱟᱹᱜ ᱛᱟᱦᱮᱱᱟ, ᱚᱱᱟ ᱠᱷᱚᱡ ᱵᱟᱹᱲᱛᱤ ᱠᱚ ᱤᱫᱤᱭᱮᱫ ᱠᱚᱣᱟ᱾ ᱦᱚᱸ, ᱫᱟᱹᱲ ᱢᱟᱭ ᱫᱟᱹᱲᱟᱭ ᱜᱟᱹᱰᱤ, ᱢᱮᱱᱠᱷᱟᱱ ᱰᱤᱥᱵᱟᱞᱟᱱᱥᱚᱜᱼᱟ ᱢᱤᱢᱤᱫ ᱫᱷᱟᱣ᱾ ᱚᱱᱮ ᱚᱱᱠᱟ ᱰᱤᱥᱵᱟᱞᱟᱱᱥ ᱚᱠᱛᱚ ᱜᱮ ᱮᱠᱥᱤᱰᱮᱱᱴ ᱫᱚ ᱦᱩᱭᱩᱜ ᱠᱟᱱᱟ᱾ ᱛᱚ ᱚᱱᱟ ᱨᱮᱱᱟᱜ ᱠᱟᱯᱟᱥᱤᱴᱤ ᱛᱟᱦᱮᱱᱟ ᱥᱟᱯᱳᱡᱽ 10 ᱴᱚᱱ, ᱢᱟᱱᱮ 10 ᱴᱚᱱ ᱠᱟᱛᱷᱟ ᱨᱤᱧ ᱞᱟᱹᱭᱮᱜᱼᱟ᱾ ᱡᱩᱫᱤ ᱚᱸᱰᱮ ᱡᱷᱚᱛᱚ ᱦᱚᱲ ᱞᱳᱰᱤᱝ ᱠᱟᱛᱮᱫ 20 ᱴᱚᱱ ᱜᱟᱱ ᱠᱚ ᱦᱩᱭᱩᱜᱼᱟ, ᱛᱚᱵᱮ ᱫᱚ ᱚᱱᱟ ᱯᱤᱠᱚᱯ ᱨᱮᱱᱟᱜ ᱚᱵᱚᱥᱛᱟ ᱪᱮᱫ ᱦᱩᱭᱩᱜᱼᱟ? ᱛᱚ ᱱᱚᱜᱼᱚᱭ ᱱᱚᱝᱠᱟ᱾ ᱟᱫᱚ ᱚᱱᱟ ᱞᱳᱰᱤᱝ ᱨᱮᱱᱟᱜ ᱵᱟᱨ ᱰᱚᱵᱚᱞ ᱯᱮ ᱰᱚᱵᱚᱞ ᱠᱚ ᱤᱫᱤᱭᱮᱫ ᱠᱚᱣᱟ᱾ ᱟᱹᱰᱤ ᱚᱴᱳ ᱨᱮᱦᱚᱸ, ᱚᱴᱳ ᱨᱮ ᱫᱩᱲᱩᱵ ᱡᱟᱭᱜᱟ ᱵᱟᱨ ᱦᱚᱲ ᱠᱤᱱ ᱫᱩᱲᱩᱵᱼᱟ ᱚᱴᱳ ᱨᱮ᱾ ᱟᱨ ᱡᱩᱫᱤ ᱢᱟᱨᱟᱝ ᱧᱚᱜ ᱚᱴᱳ ᱠᱟᱱᱟ, ᱢᱟᱲᱟᱝ ᱨᱮ ᱵᱟᱨ ᱦᱚᱲ, ᱛᱟᱭᱚᱢ ᱨᱮ ᱵᱟᱨ ᱦᱚᱲ, ᱯᱩᱱ ᱦᱚᱲ ᱚᱴᱳ ᱨᱮᱠᱚ ᱫᱩᱲᱩᱵ ᱠᱟᱱᱟ᱾ ᱢᱟᱱᱮ ᱵᱚᱥ ᱨᱮᱦᱚᱸ ᱩᱱᱟᱹᱜ ᱦᱚᱲ ᱵᱟᱠᱚ ᱥᱟᱦᱚᱵᱼᱟ, ᱚᱴᱳ ᱨᱮ ᱩᱱᱟᱹᱜ ᱠᱚ ᱥᱟᱦᱚᱵ ᱠᱟᱱᱟ᱾ ᱱᱚᱜᱼᱚᱭ ᱡᱮ ᱠᱟᱹᱢᱤ ᱥᱤᱡᱤᱱ ᱨᱮ ᱨᱮᱰᱮᱫ ᱯᱮᱰᱮᱫ ᱵᱮᱜᱽ ᱠᱚᱢᱟ ᱯᱟᱹᱪᱷᱞᱟᱹ ᱠᱚᱨᱮ ᱠᱚ ᱟᱠᱟ ᱠᱟᱜᱼᱟ, ᱟᱨᱦᱚᱸ ᱟᱫᱷᱟ ᱢᱟ ᱯᱟᱹᱪᱷᱞᱟᱹ ᱨᱮᱠᱚ ᱫᱩᱲᱩᱵ ᱜᱚᱫ ᱛᱮᱠᱚ ᱯᱟᱹᱪᱷᱞᱟᱹ ᱥᱮᱱ ᱠᱚ ᱥᱟᱢᱟᱝ ᱠᱟᱜᱼᱟ᱾ ᱚᱱᱠᱟ ᱦᱚᱸᱠᱚ ᱫᱩᱲᱩᱵ ᱠᱟᱱᱟ᱾ ᱢᱟᱱᱮ ᱪᱮᱫ ᱤᱧ ᱞᱟᱹᱭᱟ, ᱟᱹᱰᱤ ᱟᱹᱰᱤ ᱫᱩᱠ ᱵᱩᱡᱷᱟᱹᱜ ᱠᱟᱱᱟ ᱱᱚᱣᱟ ᱠᱷᱚᱵᱚᱨ ᱠᱚ ᱟᱸᱡᱚᱢ ᱠᱟᱛᱮᱫ᱾ ᱵᱟᱠᱚ ᱵᱩᱡᱷᱟᱹᱜ ᱠᱟᱱᱟ ᱯᱤᱠᱚᱯ ᱵᱟᱞᱟ, ᱚᱱᱟ ᱠᱷᱟᱹᱛᱤᱨ ᱱᱚᱝᱠᱟᱱ ᱜᱷᱚᱴᱚᱱᱟ ᱫᱚ ᱧᱮᱞᱚᱜᱚᱜ ᱠᱟᱱᱟ, ᱵᱟᱠᱷᱟᱡ ᱫᱚ ᱵᱟᱝ ᱧᱮᱞ ᱠᱚᱜᱼᱟ᱾ ᱟᱪᱪᱷᱟ, ᱚᱱᱟ ᱠᱷᱟᱹᱛᱤᱨ ᱤᱧ ᱫᱚ ᱯᱤᱠᱚᱯ ᱵᱟᱞᱟᱣᱟᱜ ᱵᱷᱩᱞ ᱫᱚᱧ ᱧᱮᱞᱮᱜᱼᱟ᱾ ᱱᱚᱜᱼᱚ ᱱᱚᱝᱠᱟ ᱯᱚᱨᱤᱥᱛᱷᱤᱛᱤ ᱨᱮ ᱱᱚᱜᱼᱚ ᱱᱚᱝᱠᱟ ᱠᱚ ᱤᱫᱤᱭᱮᱫ ᱠᱚ ᱠᱷᱟᱹᱛᱤᱨ ᱮᱠᱥᱤᱰᱮᱱᱴ ᱫᱚ ᱦᱩᱭᱩᱜ ᱠᱟᱱᱟ᱾ ᱟᱨ ᱵᱟᱠᱷᱟᱡ ᱫᱚ ᱯᱤᱠᱚᱯ ᱟᱨ ᱵᱟᱭᱤᱠ ᱡᱩᱫᱤ ᱫᱷᱚᱠᱟᱜ ᱠᱟᱱᱟ, ᱵᱟᱭᱤᱠ ᱵᱟᱞᱟᱭ ᱜᱩᱡᱩᱜᱼᱟᱭ, ᱵᱟᱭᱤᱠ ᱵᱟᱞᱟ ᱯᱷᱟᱱᱴᱤᱞᱚᱜᱼᱟᱭ, ᱪᱤᱠᱟᱹᱜᱼᱟ, ᱯᱤᱠᱚᱯ ᱵᱟᱞᱟ ᱫᱚ ᱤᱱᱠᱟᱹ ᱜᱮ ᱛᱟᱦᱮᱱᱟ, ᱚᱥᱩᱵᱤᱫᱷᱟ ᱵᱟᱹᱱᱩᱜᱼᱟ᱾ ᱱᱚᱰᱮ ᱢᱟ ᱩᱞᱴᱟᱹ ᱵᱟᱭᱤᱠ ᱥᱟᱞᱟᱜ ᱫᱷᱚᱠᱟᱭᱮᱱᱟ, ᱵᱟᱭᱤᱠ ᱵᱟᱞᱟ ᱢᱟ ᱦᱟᱸᱜ ᱡᱟᱦᱟᱸ ᱞᱮᱠᱟ ᱤᱱᱡᱚᱨᱰ ᱠᱟᱛᱷᱟ ᱚᱱᱠᱟ ᱜᱮ ᱤᱱᱡᱚᱨᱰᱚᱜᱼᱟᱭ, ᱢᱮᱱᱠᱷᱟᱱ ᱱᱚᱜᱼᱚᱭ ᱡᱮ ᱯᱤᱠᱚᱯ ᱵᱟᱞᱟ ᱯᱩᱨᱟᱹ ᱯᱟᱞᱴᱤ ᱯᱟᱞᱴᱤ ᱠᱟᱛᱮᱫ ᱱᱩᱠᱩ ᱠᱚᱠᱚ ᱛᱮᱧ ᱪᱟᱯᱲᱟ ᱪᱟᱵᱟᱭᱮᱱᱟ᱾ ᱡᱟᱦᱟᱸ ᱛᱤᱱᱟᱹᱜ ᱠᱚ ᱫᱩᱲᱩᱵ ᱞᱮᱱᱟ ᱩᱱᱠᱩᱣᱟᱜ ᱦᱟᱞᱚᱛ ᱯᱩᱨᱟᱹ ᱠᱷᱟᱨᱟᱯ᱾ ᱩᱱᱠᱩ ᱱᱤᱛᱚᱜ ᱦᱚᱥᱯᱤᱴᱟᱞ ᱨᱮ ᱫᱚ ᱠᱟᱹᱢᱤ ᱠᱷᱟᱹᱛᱤᱨ ᱠᱚ ᱪᱟᱞᱟᱣ ᱞᱮᱱᱟ ᱨᱮᱸᱜᱮᱡ ᱡᱟᱞᱟᱛᱮ᱾ ᱱᱤᱛᱚᱜ ᱩᱱᱠᱩ ᱡᱩᱫᱤ ᱦᱚᱥᱯᱤᱴᱟᱞ ᱨᱮᱠᱚ ᱛᱟᱦᱮᱱᱟ, ᱡᱟᱦᱟᱸ ᱛᱤᱱᱟᱹᱜ ᱴᱟᱠᱟ ᱠᱚ ᱨᱳᱡᱽᱜᱟᱨ ᱞᱮᱜᱼᱟ, ᱱᱚᱜᱼᱚᱭ ᱡᱮ 15 ᱫᱤᱱ ᱠᱚ ᱪᱟᱞᱟᱣᱮᱱᱟ, ᱠᱤ ᱢᱤᱫ ᱪᱟᱸᱫᱚ ᱠᱚ ᱪᱟᱞᱟᱣᱮᱱᱟ, ᱱᱚᱜᱼᱚᱭ ᱡᱮ ᱥᱟᱯᱳᱡᱽ ᱚᱠᱚᱭ 10,000, ᱚᱠᱚᱭ 5,000, ᱚᱠᱚᱭ 15,000, ᱡᱟᱦᱟᱸ ᱜᱮ ᱦᱟᱸᱜ ᱠᱚ ᱨᱳᱡᱽᱜᱟᱨ ᱠᱟᱜᱼᱟ, ᱟᱫᱚ ᱱᱤᱛᱚᱜ ᱫᱚ ᱪᱮᱫ ᱪᱤᱠᱟᱹᱜᱼᱟ? ᱚᱱᱟ ᱯᱩᱭᱥᱟᱹ ᱜᱮ ᱟᱫᱚ ᱩᱰᱩᱠ ᱩᱰᱩᱠ ᱛᱮ ᱟᱫᱚ ᱚᱱᱟᱜᱮ ᱦᱚᱥᱯᱤᱴᱟᱞ ᱨᱮᱢ ᱠᱷᱚᱨᱪᱟ᱾ ᱛᱚᱵᱮ ᱞᱟᱵᱷ ᱦᱩᱭᱮᱱᱟ ᱪᱮᱫ? ᱩᱭᱦᱟᱹᱨ ᱛᱟᱵᱚᱱ ᱯᱮ ᱱᱟᱥᱮᱱᱟᱜ, ᱞᱟᱵᱷ ᱦᱩᱭᱮᱱᱟ ᱪᱮᱫ? ᱴᱳᱴᱟᱞ ᱵᱟᱝ ᱞᱟᱵᱷ ᱞᱮᱱᱟ᱾ ᱪᱟᱞᱟᱣᱮᱱᱟᱢ ᱠᱟᱹᱢᱤᱢ ᱫᱚᱦᱚ ᱡᱟᱣᱨᱟᱭᱮᱫ ᱛᱟᱦᱮᱸᱫ, ᱡᱩᱫᱤ ᱵᱟᱢ ᱪᱤᱠᱟᱹ ᱠᱚᱜᱼᱟ ᱛᱚᱵᱮ ᱫᱚ ᱚᱱᱟ 10,000 15,000 ᱠᱟᱹᱢᱤ ᱨᱮ ᱞᱟᱜᱟᱣ ᱠᱚᱜᱼᱟ᱾ ᱢᱮᱱᱠᱷᱟᱱ ᱟᱢᱮᱢ ᱮᱠᱥᱤᱰᱮᱱᱴ ᱮᱱᱟ, ᱦᱚᱥᱯᱤᱴᱟᱞ ᱨᱮᱢ ᱛᱟᱦᱮᱸᱱᱟ, ᱱᱤᱛᱚᱜ ᱦᱚᱸ ᱠᱷᱚᱨᱪᱚ ᱢᱮᱱᱟᱜ ᱟᱠᱟᱫ, ᱦᱚᱥᱯᱤᱴᱟᱞ ᱠᱷᱚᱨᱪᱚ᱾ ᱟᱨᱦᱚᱸ ᱡᱩᱫᱤ ᱚᱠᱚᱭ ᱥᱤᱨᱤᱭᱟᱥ ᱧᱚᱜ, ᱩᱱᱤ ᱯᱨᱟᱭᱵᱷᱮᱴ ᱥᱮᱱ ᱠᱚ ᱤᱫᱤᱭᱮᱭᱟ᱾ ᱛᱚ ᱱᱚᱝᱠᱟᱱ ᱯᱚᱨᱤᱥᱛᱷᱤᱛᱤ ᱨᱮ ᱡᱟᱦᱟᱸ ᱯᱩᱭᱥᱟᱹ ᱨᱳᱡᱽᱜᱟᱨ ᱞᱮᱱᱟ ᱡᱷᱚᱛᱚ ᱟᱫᱚ ᱠᱷᱚᱨᱪᱚ᱾ ᱟᱫᱚ ᱡᱩᱫᱤ ᱠᱷᱚᱨᱪᱚᱭᱮᱱᱟ, ᱟᱫᱚ ᱞᱟᱵᱷ ᱜᱮ ᱵᱟᱝ ᱛᱟᱦᱮᱱᱟ᱾ ᱡᱟᱦᱟᱸ ᱞᱮᱠᱟᱢ ᱛᱟᱦᱮᱸ ᱠᱟᱱᱟ ᱤᱱᱠᱟᱹ ᱜᱮᱢ ᱛᱟᱦᱮᱸ ᱨᱩᱣᱟᱹᱲᱟ᱾ ᱟᱫᱚ ᱠᱟᱹᱢᱤ ᱪᱟᱞᱟᱣ ᱠᱟᱛᱮ ᱯᱷᱟᱭᱫᱟ ᱪᱮᱫ ᱦᱩᱭᱱᱟ? ᱚᱱᱟ ᱠᱷᱟᱹᱛᱤᱨ ᱡᱟᱦᱟᱸ ᱛᱤᱱᱟᱹᱜ ᱜᱮ ᱱᱚᱣᱟ ᱵᱷᱩᱞ ᱵᱷᱚᱴᱠᱟ, ᱱᱚᱣᱟ ᱠᱚᱫᱚ ᱯᱤᱠᱚᱯ ᱪᱮᱛᱟᱱ ᱨᱮᱱᱟᱜ ᱵᱷᱩᱞ᱾ ᱚᱱᱟ ᱠᱷᱟᱹᱛᱤᱨ ᱡᱟᱦᱟᱸᱭ ᱠᱟᱹᱢᱤ ᱦᱚᱲ ᱠᱚ ᱠᱟᱹᱢᱤ ᱵᱚᱱ ᱥᱮᱱᱚᱜ ᱠᱟᱱᱟ, ᱚᱴᱳ ᱠᱚᱛᱮ ᱵᱚᱱ ᱥᱮᱱᱚᱜ ᱠᱟᱱᱟ, ᱚᱴᱳ ᱵᱟᱞᱟ ᱵᱚᱱ ᱢᱮᱛᱟᱭ ᱢᱟ ᱡᱮ ᱱᱚᱣᱟ ᱨᱮᱱᱟᱜ ᱠᱮᱯᱟᱥᱤᱴᱤ ᱢᱟ ᱢᱚᱬᱮ ᱦᱚᱲ, ᱪᱮᱫᱟᱜ ᱩᱱᱟᱹᱜ ᱦᱚᱲ ᱫᱚ 15 ᱞᱳᱠ ᱜᱟᱱ ᱫᱚᱢ ᱤᱫᱤᱭᱮᱫ ᱞᱮᱭᱟ? ᱟᱨ ᱱᱚᱣᱟ ᱨᱮᱱᱟᱜ ᱠᱮᱯᱟᱥᱤᱴᱤ ᱢᱟ ᱢᱚᱬᱮ ᱦᱚᱲ ᱦᱚᱸ ᱵᱟᱨ ᱦᱚᱲ ᱜᱟᱱ ᱫᱚᱠᱤᱱ ᱵᱟᱹᱲᱛᱤᱜᱼᱟ, ᱚᱱᱟ ᱫᱚ ᱴᱷᱤᱠ ᱜᱮᱭᱟ ᱢᱤᱫ ᱥᱮᱱᱛᱮ᱾ 15 ᱞᱳᱠ ᱜᱟᱱᱮᱢ ᱤᱫᱤ ᱞᱮᱭᱟ, ᱪᱤᱠᱟᱹᱛᱮ ᱱᱚᱣᱟ ᱫᱚ ᱟᱞᱮᱭᱟᱜ ᱞᱟᱭᱤᱯᱷ ᱜᱮ ᱱᱚᱥᱴᱚ ᱜᱤᱰᱤ ᱠᱟᱜ ᱠᱟᱱᱟᱢ᱾ ᱟᱢ ᱢᱟ ᱢᱤᱫ ᱦᱚᱲᱟᱜ ᱞᱟᱭᱤᱯᱷ ᱦᱟᱱᱛᱮ ᱱᱟᱛᱮ ᱛᱟᱢᱟ, ᱢᱮᱱᱠᱷᱟᱱ ᱟᱞᱮ ᱡᱮ ᱩᱱᱟᱹᱜ ᱦᱚᱲ ᱞᱮ ᱫᱩᱲᱩᱵ ᱟᱠᱟᱱ ᱫᱚ, ᱟᱞᱮ ᱛᱤᱱᱟᱹᱜ ᱦᱚᱲᱟᱜ ᱡᱤᱣᱤ ᱦᱟᱱᱛᱮ ᱱᱟᱛᱮ, ᱚᱱᱟ ᱦᱚᱸ ᱵᱟᱰᱟᱭ ᱫᱚᱨᱠᱟᱨ ᱠᱟᱱᱟ᱾ ᱛᱚ ᱚᱱᱠᱟᱜᱮ ᱯᱤᱠᱚᱯ ᱵᱟᱞᱟ ᱦᱚᱸ ᱚᱱᱠᱟᱜᱮ ᱞᱟᱹᱭ ᱫᱚᱨᱠᱟᱨ, ᱟᱢᱟᱜ ᱠᱮᱯᱟᱥᱤᱴᱤ ᱱᱚᱰᱮ ᱡᱟᱦᱟᱸ ᱛᱤᱱᱟᱹᱜ ᱠᱚ ᱥᱟᱵᱟ ᱚᱱᱟ ᱫᱚ ᱦᱩᱭᱩᱜ ᱠᱟᱱᱟ 10 ᱞᱳᱠ 15 ᱞᱳᱠ, ᱵᱟᱠᱷᱟᱡ ᱢᱮᱱᱠᱷᱟᱱ ᱟᱢ ᱱᱚᱰᱮᱢ ᱤᱫᱤᱭᱮᱫ ᱠᱚᱣᱟ ᱢᱟᱱᱮ ᱦᱤᱥᱟᱹᱵ ᱵᱟᱦᱨᱮ᱾ ᱛᱚ ᱚᱸᱰᱮᱢ ᱦᱤᱥᱟᱹᱵ ᱛᱮ ᱵᱟᱢ ᱪᱟᱵᱟ ᱫᱟᱲᱮᱭᱟᱠᱚᱣᱟ᱾ ᱢᱤᱢᱤᱫ ᱦᱚᱲ ᱡᱩᱫᱤ ᱠᱚ ᱟᱬᱜᱚᱱᱟ, ᱟᱢᱮᱢ ᱞᱟᱹᱭᱟ ᱟᱨᱦᱚᱸ ᱢᱮᱱᱟᱜ ᱠᱚᱜᱮᱭᱟ ᱵᱷᱤᱛᱤᱨ ᱨᱮ, ᱩᱱᱟᱹᱜ ᱰᱷᱮᱨ ᱠᱚ ᱟᱬᱜᱚᱱᱟ ᱯᱤᱠᱟᱯ ᱠᱷᱚᱱ᱾ ᱢᱟᱱᱮ ᱱᱚᱜᱼᱚ ᱱᱟ ᱡᱟᱦᱟᱸ ᱠᱚᱨᱮ ᱦᱟᱴ ᱦᱩᱭᱩᱜ ᱠᱟᱱᱟ ᱦᱚᱨ ᱫᱷᱟᱨᱮ ᱠᱚᱨᱮ, ᱚᱱᱟ ᱠᱚᱨᱮ ᱤᱧᱤᱧ ᱧᱮᱞ ᱵᱟᱲᱟᱭᱮᱫ ᱠᱚᱣᱟ, ᱢᱟᱱᱮ ᱵᱩᱨᱩᱫ ᱵᱩᱨᱩᱫ ᱦᱚᱲ᱾ ᱵᱟᱯᱟ, ᱚᱱᱟ ᱤᱫᱤ ᱠᱟᱛᱮᱫ ᱢᱤᱫᱴᱟᱝ ᱦᱟᱸᱜ, ᱢᱟᱱᱮ ᱢᱤᱫᱴᱟᱝ ᱵᱷᱤᱰᱤᱭᱳᱧ ᱵᱮᱱᱟᱣᱟ ᱦᱟᱸᱜ ᱟᱜᱟᱢ ᱫᱤᱱ ᱨᱮ, ᱚᱠᱟ ᱞᱮᱠᱟ ᱦᱚᱲ ᱠᱚ ᱥᱮᱱᱚᱜ ᱠᱟᱱᱟ, ᱛᱤᱱᱟᱹᱜ ᱵᱩᱨᱩᱫ ᱵᱩᱨᱩᱫ ᱦᱚᱲ ᱠᱚ ᱥᱮᱱᱚᱜ ᱠᱟᱱᱟ, ᱢᱟᱱᱮ ᱯᱤᱠᱟᱯ ᱨᱮ᱾ ᱯᱩᱨᱟᱹ ᱢᱤᱫ ᱫᱤᱱ ᱦᱟᱸᱜ ᱤᱧ ᱧᱮᱞ ᱦᱚᱪᱚ ᱯᱮ ᱛᱟᱵᱚᱱᱟ᱾ ᱛᱚ ᱟᱫᱚ ᱵᱟᱝ ᱮᱠᱥᱤᱰᱮᱱᱴᱚᱜ ᱠᱷᱟᱱ ᱪᱮᱫ ᱪᱤᱠᱟᱹᱜᱼᱟ? ᱟᱫᱚ ᱦᱚᱭᱛᱮ ᱚᱴᱟᱝᱚᱜ ᱛᱮ ᱟᱨᱟᱢ ᱥᱮ ᱦᱮᱞᱤᱠᱚᱯᱴᱟᱨ ᱞᱮᱠᱟ ᱫᱚᱲᱚᱢᱚᱜᱼᱟ᱾ ᱱᱚᱣᱟ ᱫᱚ ᱨᱚᱰ ᱛᱮ ᱥᱮᱱᱚᱜ ᱠᱟᱱᱟ, ᱦᱚᱨ ᱛᱮ᱾ ᱱᱟᱥᱮᱱᱟᱜ ᱵᱟᱡᱟᱣᱮᱱ ᱠᱷᱟᱱ ᱜᱮ ᱜᱷᱚᱞᱴᱟᱜᱼᱟ᱾ ᱩᱰᱟᱹᱱ ᱫᱚ ᱵᱟᱝ ᱠᱟᱱᱟ ᱡᱮ ᱪᱮᱛᱟᱱ ᱪᱮᱛᱟᱱ ᱛᱮᱢ ᱪᱟᱞᱟᱜᱼᱟ, ᱚᱸᱰᱮ ᱦᱟᱱᱛᱮ ᱠᱷᱚᱡ ᱜᱟᱹᱰᱤ ᱜᱮ ᱵᱟᱝ ᱦᱤᱡᱩᱜᱼᱟ᱾ ᱮᱱᱛᱮ ᱨᱮᱦᱚᱸ ᱛᱚ ᱩᱰᱟᱹᱱ ᱮᱠᱥᱤᱰᱮᱱᱴᱚᱜ ᱠᱟᱱᱟ᱾ ᱟᱨ ᱱᱚᱣᱟ ᱢᱟ ᱵᱟᱭ ᱨᱳᱰ᱾ ᱛᱚ ᱟᱹᱰᱤ ᱫᱩᱠ, ᱟᱹᱰᱤ ᱫᱩᱠ ᱨᱮᱱᱟᱜ ᱠᱟᱛᱷᱟ ᱱᱚᱜᱼᱚᱭ ᱱᱚᱣᱟ᱾ ᱟᱫᱚ ᱱᱚᱣᱟ ᱜᱮ, ᱟᱫᱚ ᱯᱤᱠᱟᱯ ᱵᱟᱞᱟ ᱢᱟ ᱵᱟᱵᱚᱱ ᱫᱳᱥ ᱫᱟᱲᱮᱭᱟᱜᱼᱟ, ᱩᱱᱠᱩ ᱢᱟ ᱵᱮᱯᱟᱨ ᱠᱚ ᱧᱮᱞᱟ, ᱪᱤᱠᱟᱹᱛᱮ ᱵᱮᱯᱟᱨ ᱦᱩᱭᱩᱜ ᱛᱤᱧᱟᱹ, ᱦᱚᱲ ᱢᱟᱠᱚ ᱤᱫᱤ ᱠᱚᱜᱮᱭᱟ᱾ ᱛᱚ ᱧᱤᱫᱟᱹ ᱠᱟᱛᱷᱟ, ᱞᱟᱭᱤᱴ ᱵᱟᱝ ᱛᱟᱦᱮᱱᱟ, ᱮᱱᱛᱮ ᱨᱮᱦᱚᱸ ᱠᱚ ᱪᱟᱹᱞᱩᱭ ᱜᱮᱭᱟ ᱡᱳᱨ ᱜᱮ᱾ ᱡᱟᱦᱟᱸᱭ ᱵᱚᱱ ᱥᱮᱱᱚᱜ ᱠᱟᱱᱟ, ᱟᱵᱚ ᱟᱵᱚ ᱛᱮᱜᱮ ᱵᱚᱱ ᱥᱚᱛᱚᱨᱠᱚᱜ ᱢᱟ᱾ ᱡᱩᱫᱤ ᱚᱠᱚᱭ ᱠᱚ ᱵᱚᱛᱚᱨ ᱵᱚᱱ ᱵᱩᱡᱷᱟᱹᱣᱮᱫ, ᱚᱱᱠᱟ ᱞᱟᱭᱤᱯᱷ ᱨᱤᱥᱠ ᱵᱚᱱ ᱵᱩᱡᱷᱟᱹᱣᱮᱫ, ᱯᱤᱠᱟᱯ ᱵᱟᱞᱟ ᱵᱚᱱ ᱢᱮᱛᱟᱭᱟ, ᱚᱴᱳ ᱵᱟᱞᱟ ᱵᱚᱱ ᱢᱮᱛᱟ ᱠᱚᱣᱟ, ᱡᱩᱫᱤ ᱵᱟᱠᱚ ᱟᱸᱡᱚᱢᱮᱜᱼᱟ, ᱴᱷᱤᱠ ᱜᱮᱭᱟ, ᱟᱞᱚᱯᱮ ᱪᱟᱞᱟᱜᱼᱟ᱾ ᱪᱟᱞᱟᱣ ᱠᱟᱛᱮ ᱪᱮᱫ ᱮᱢ ᱪᱤᱠᱟᱹᱭᱟ? ᱟᱨ ᱫᱷᱳᱠᱟᱜ ᱟᱢ ᱡᱩᱫᱤ, ᱡᱷᱚᱛᱚ ᱯᱩᱭᱥᱟᱹ ᱪᱟᱞᱟᱜᱼᱟ, ᱪᱮᱫ ᱦᱚᱸ ᱯᱷᱟᱭᱫᱟ ᱵᱟᱹᱱᱩᱜᱼᱟ᱾ ᱵᱚᱨᱚᱢ ᱟᱨᱦᱚᱸ ᱞᱳᱠᱟᱞ ᱮᱨᱤᱭᱟ ᱠᱚᱨᱮ ᱜᱮ ᱠᱟᱹᱢᱤ ᱛᱟᱵᱚᱱ ᱯᱮ᱾ ᱟᱨ ᱡᱩᱫᱤ ᱯᱮ ᱥᱮᱱᱚᱜ ᱠᱟᱱᱟ, ᱩᱱᱤ ᱞᱟᱹᱭ ᱠᱟᱛᱮᱫ ᱚᱱᱮ ᱞᱤᱢᱤᱴᱮᱰ ᱦᱚᱲ ᱥᱮᱱᱚᱜ ᱯᱮ᱾ ᱟᱨ ᱡᱩᱫᱤ ᱮᱱᱛᱮ ᱨᱮᱦᱚᱸ ᱵᱟᱭ ᱟᱸᱡᱚᱢᱮᱜᱼᱟ, ᱛᱚᱵᱮ ᱫᱚ ᱥᱟᱵᱫᱷᱟᱱ ᱛᱮ ᱪᱟᱹᱞᱩᱭ ᱢᱮ, ᱥᱟᱵᱫᱷᱟᱱ ᱛᱮ ᱪᱟᱹᱞᱩᱭ ᱢᱮ, ᱡᱮᱢᱚᱱ ᱴᱷᱤᱠ ᱛᱮᱞᱮ ᱥᱮᱴᱮᱨᱚᱜᱼᱟ, ᱴᱷᱤᱠ ᱛᱮᱞᱮ ᱨᱩᱣᱟᱹᱲᱟ᱾ ᱛᱚ ᱟᱹᱰᱤ ᱫᱩᱠ ᱠᱷᱚᱵᱚᱨ ᱠᱟᱱᱟ ᱱᱚᱣᱟ ᱫᱚ᱾ ᱱᱚᱜᱼᱚ ᱱᱚᱣᱟ ᱵᱷᱤᱰᱤᱭᱳ ᱠᱚ ᱧᱮᱞ ᱠᱟᱛᱮᱫ ᱥᱳᱥᱟᱞ ᱢᱤᱰᱤᱭᱟ ᱨᱮ ᱟᱹᱰᱤ ᱫᱩᱠ ᱤᱧ ᱵᱩᱡᱷᱟᱹᱣ ᱠᱮᱜᱼᱟ᱾ ᱛᱚ ᱟᱞᱮ ᱮᱨᱤᱭᱟ ᱨᱮᱱᱟᱜ ᱜᱷᱚᱴᱚᱱᱟ ᱠᱟᱱᱟ ᱱᱚᱣᱟ ᱫᱚ᱾ ᱠᱷᱚᱵᱚᱨ ᱠᱚ ᱟᱸᱡᱚᱢ ᱠᱟᱛᱮᱫ ᱱᱟᱥᱮᱱᱟᱜ ᱥᱚᱪᱮᱛᱚᱱ ᱵᱟᱠᱷᱨᱟᱧ ᱪᱮᱥᱴᱟ ᱠᱮᱜᱼᱟ᱾ ᱟᱫᱚ ᱢᱟᱲᱟᱝ ᱥᱮᱫ ᱦᱚᱸ ᱟᱯᱮᱭᱟᱜ ᱠᱟᱹᱢᱤ ᱠᱟᱱᱟ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾